ᱛᱚ ᱦᱮᱞᱳ ᱜᱟᱭᱤᱥ, ᱯᱷᱟᱭᱱᱟᱞᱤ ᱮᱠᱫᱚᱢ ᱱᱚᱣᱟ ᱨᱮᱥᱴᱩᱨᱮᱱᱴ ᱞᱤᱧ ᱦᱮᱡ ᱪᱩᱠᱟᱹᱣ ᱠᱟᱱᱟ᱾ ᱟᱨ ᱡᱮᱭᱥᱮ ᱠᱤ ᱱᱤᱛᱚᱜ ᱯᱮ ᱧᱮᱞ ᱫᱟᱲᱮᱭᱟᱜ ᱯᱮᱭᱟ, ᱟᱨ ᱥᱟᱹᱜᱩᱱ ᱫᱟᱨᱟᱢ ᱢᱮᱱᱟᱜᱼᱟ ᱱᱚᱣᱟ ᱤᱭᱩᱴᱤᱭᱩᱵ ᱪᱮᱱᱮᱞ ᱨᱮ᱾ ᱟᱯᱮ ᱡᱚᱛᱚ ᱠᱚ ᱪᱮᱫ ᱞᱮᱠᱟ ᱢᱮᱱᱟᱜ ᱯᱮᱭᱟ? ᱩᱢᱤᱫ ᱢᱮᱱᱟᱜᱼᱟ ᱡᱚᱛᱚ ᱯᱮ ᱴᱷᱤᱠ ᱴᱷᱟᱠ ᱜᱮᱭᱟ᱾ ᱟᱨ ᱛᱮᱦᱮᱧ ᱢᱤᱱᱟᱹᱧᱟ ᱤᱧ ᱟᱞᱮᱭᱟᱜ ᱵᱷᱤᱞᱮᱡᱽ, ᱢᱚᱛᱞᱚᱵ ᱟᱞᱮ ᱟᱛᱳ ᱨᱮ ᱢᱤᱱᱟᱹᱧᱟ᱾ ᱟᱨ ᱱᱚᱰᱮ ᱠᱷᱚᱱᱤᱧ ᱪᱟᱞᱟᱜ ᱠᱟᱱᱟ ᱟᱨ ᱞᱳᱠᱟᱞ ᱢᱟᱨᱠᱮᱴ ᱢᱤᱫᱴᱮᱡ ᱨᱮᱥᱴᱩᱨᱮᱱᱴ, ᱡᱟᱦᱟᱸ ᱨᱮᱫᱚ ᱯᱤᱡᱟ ᱚᱨᱰᱟᱨ ᱦᱩᱭ ᱠᱟᱱᱟ᱾ ᱟᱨ ᱟᱞᱮ ᱫᱚ ᱯᱤᱡᱟ ᱱᱚᱰᱮ ᱵᱟᱠᱚ ᱰᱮᱞᱤᱵᱷᱟᱨ ᱫᱟᱲᱮᱭᱟᱞᱮᱭᱟ ᱰᱮᱞᱤᱵᱷᱟᱨᱤ ᱵᱚᱭ, ᱪᱮᱫᱟᱜ ᱥᱮ ᱛᱷᱚᱲᱟ ᱜᱟᱱ ᱰᱤᱥᱴᱮᱱᱥ ᱨᱮ ᱢᱮᱱᱟᱜ ᱞᱮᱭᱟ, ᱯᱞᱟᱥ ᱨᱮ ᱱᱚᱛᱮ ᱚᱱᱠᱟ ᱨᱳᱰ ᱨᱮᱱᱟᱜ ᱥᱩᱵᱤᱫᱷᱟ ᱵᱟᱹᱱᱩᱜᱼᱟ᱾ ᱟᱫᱚ ᱱᱚᱣᱟ ᱵᱷᱤᱰᱤᱭᱳ ᱧᱮᱞ ᱠᱟᱛᱮ ᱯᱮ ᱢᱮᱱᱟ ᱠᱤ ᱟᱨ ᱱᱤᱛᱚᱜ ᱩᱱᱟᱹᱜ ᱡᱟᱫᱟ ᱰᱮᱵᱷᱞᱚᱯ ᱮᱱᱟ, ᱟᱵᱚᱣᱟᱜ ᱱᱚᱣᱟ ᱨᱟᱡᱽ ᱰᱮᱵᱷᱞᱚᱯ ᱪᱩᱠᱟᱹᱣ ᱠᱟᱱᱟ, ᱦᱟᱨ ᱡᱟᱭᱜᱟ ᱨᱮ ᱨᱳᱰ ᱢᱮᱱᱟᱜᱼᱟ᱾ ᱵᱟᱴ ᱥᱟᱱᱟᱢ ᱠᱷᱚᱱ ᱫᱩᱠ ᱨᱮᱱᱟᱜ ᱠᱟᱛᱷᱟ ᱱᱚᱣᱟ ᱠᱟᱱᱟ ᱠᱤ ᱟᱞᱮ ᱟᱛᱳ ᱨᱮ ᱱᱤᱛ ᱦᱟᱹᱵᱤᱡ ᱛᱮ ᱨᱳᱰ ᱵᱟᱝ ᱯᱳᱸᱪᱷᱟᱣ ᱠᱟᱱᱟ, ᱠᱚᱱᱰᱤᱥᱚᱱ ᱯᱮ ᱧᱮᱞ ᱫᱟᱲᱮᱭᱟᱜᱼᱟ᱾ ᱦᱟᱞᱟᱸᱠᱤ ᱠᱟᱹᱪᱤᱭᱟᱹ ᱨᱳᱰ ᱠᱟᱱᱟ, ᱵᱚᱦᱚᱛ ᱦᱤ ᱢᱚᱛᱞᱚᱵ ᱢᱩᱥᱠᱤᱞ ᱛᱮ ᱱᱚᱰᱮ ᱜᱟᱹᱰᱤ ᱦᱤᱡᱩᱜ ᱠᱟᱱᱟ, ᱵᱟᱲᱟᱭ ᱫᱟᱯᱮ᱾ ᱛᱚ ᱚᱱᱟᱛᱮ ᱱᱚᱰᱮ ᱰᱮᱞᱤᱵᱷᱟᱨᱤ ᱵᱚᱭ ᱵᱟᱠᱚ ᱟᱹᱜᱩᱭᱮᱫᱟ ᱯᱤᱡᱟ᱾ ᱛᱚ ᱱᱤᱛᱚᱜ ᱞᱤᱧ ᱪᱟᱞᱟᱜ ᱠᱟᱱᱟ ᱵᱟᱡᱟᱨ, ᱢᱚᱛᱞᱚᱵ ᱞᱳᱠᱟᱞ ᱢᱟᱨᱠᱮᱴ, ᱱᱚᱰᱮ ᱢᱤᱫᱴᱮᱱ ᱨᱮᱥᱴᱩᱨᱮᱱᱴ ᱢᱮᱱᱟᱜᱼᱟ, ᱡᱟᱦᱟᱸ ᱨᱮᱱᱟᱜ ᱧᱩᱛᱩᱢ ᱫᱚ ᱠᱟᱱᱟ ᱡᱟᱭᱠᱟ᱾ ᱟᱵᱚ ᱚᱸᱰᱮ ᱪᱟᱞᱟᱣ ᱠᱟᱛᱮ ᱞᱤᱧ ᱧᱮᱞ ᱮᱫᱟ ᱪᱮᱫ ᱞᱮᱠᱟ ᱚᱱᱛᱮᱱᱟᱜ ᱵᱷᱤᱭᱩᱡᱽ ᱢᱮᱱᱟᱜᱼᱟ, ᱡᱚᱛᱚ ᱞᱤᱧ ᱩᱫᱩᱜ ᱟᱯᱮᱭᱟ᱾ ᱫᱮᱞᱟ ᱟᱞᱮ ᱫᱤᱥᱚᱢ ᱧᱮᱞ ᱯᱮ ᱟᱨ ᱞᱟᱭᱤᱠ ᱯᱮ ᱱᱚᱣᱟ ᱵᱷᱤᱰᱤᱭᱳ, ᱟᱨ ᱪᱮᱱᱮᱞ ᱨᱮ ᱟᱜᱟᱨ ᱱᱟᱭᱟ ᱜᱮᱭᱟ ᱯᱮ ᱛᱚ ᱪᱮᱱᱮᱞ ᱡᱟᱹᱨᱩᱲ ᱯᱮ ᱥᱟᱵᱥᱠᱨᱟᱭᱤᱵ ᱠᱟᱜᱼᱟ᱾ ᱱᱤᱛᱚᱜ ᱫᱚᱞᱮ ᱪᱟᱞᱟᱜ ᱠᱟᱱᱟ, ᱱᱤᱛᱚᱜ ᱫᱚᱞᱤᱧ ᱪᱟᱞᱟᱜ ᱠᱟᱱᱟ᱾ ᱟᱨ ᱟᱯᱮ ᱦᱚᱸ ᱞᱟᱹᱭ ᱯᱮ, ᱟᱜᱟᱨ ᱡᱟᱦᱟᱸ ᱨᱮᱯᱮ ᱰᱨᱟᱭᱵᱷᱤᱝ ᱠᱷᱟᱡ ᱢᱮᱱᱠᱷᱟᱱ ᱫᱚ ᱦᱮᱞᱢᱮᱴ ᱵᱚᱦᱚᱛ ᱡᱟᱫᱟ ᱡᱟᱹᱨᱩᱨᱤ ᱜᱮᱭᱟ, ᱟᱨ ᱯᱞᱟᱥ ᱨᱮ ᱢᱟᱥᱠ ᱵᱚᱦᱚᱛ ᱡᱟᱫᱟ ᱡᱟᱹᱨᱩᱨᱤ ᱜᱮᱭᱟ᱾ ᱛᱚ ᱱᱤᱛᱚᱜ ᱤᱧ ᱱᱚᱰᱮ ᱢᱟᱥᱠ ᱟᱨ ᱦᱮᱞᱢᱮᱴ ᱞᱟᱜᱟᱣ ᱠᱟᱛᱮ ᱜᱮ ᱱᱚᱰᱮ ᱠᱷᱚᱱ ᱩᱰᱩᱠᱚᱜᱼᱟ, ᱪᱮᱫᱟᱜ ᱥᱮ ᱠᱳᱵᱷᱤᱰ ᱨᱮᱱᱟᱜ ᱜᱟᱭᱤᱰᱞᱟᱭᱤᱱ ᱦᱚᱸ ᱯᱷᱚᱞᱳ ᱦᱩᱭᱩᱜᱼᱟ᱾ ᱟᱨ ᱦᱟᱨ ᱦᱚᱲᱟᱜ ᱢᱤᱫᱴᱮᱱ ᱫᱟᱭᱤᱛᱛᱚ ᱠᱟᱱᱟ ᱠᱤ ᱠᱳᱵᱷᱤᱰ ᱨᱮᱱᱟᱜ ᱨᱩᱞ ᱵᱚᱱ ᱯᱷᱚᱞᱳᱭ ᱢᱟ, ᱴᱷᱤᱠ ᱥᱮ? ᱛᱚ ᱫᱮᱞᱟ ᱱᱤᱛᱚᱜ ᱫᱚ ᱦᱮᱞᱢᱮᱴ ᱫᱮᱠᱷᱚ, ᱥᱚᱵᱥᱮ ᱯᱮᱦᱞᱟ ᱪᱤᱡᱽ ᱟᱜᱟᱨ ᱯᱮ ᱰᱨᱟᱭᱵᱷᱤᱝᱟ ᱥᱮ ᱛᱚ ᱩᱱᱨᱮ ᱦᱮᱞᱢᱮᱴ ᱵᱚᱦᱚᱛ ᱡᱟᱫᱟ ᱡᱟᱹᱨᱩᱨᱤ ᱜᱮ ᱢᱮᱱᱟᱜᱼᱟ᱾ ᱵᱮᱜᱚᱨ ᱦᱮᱞᱢᱮᱴ ᱛᱮ ᱵᱟᱵᱚᱱ ᱰᱨᱟᱭᱵᱷᱤᱝ ᱢᱟ, ᱰᱨᱟᱭᱵᱷᱤᱝ ᱟᱵᱚ ᱥᱮᱯᱷ ᱵᱚᱱ ᱛᱟᱦᱮᱱᱟ ᱟᱜᱟᱨ ᱟᱵᱚ ᱜᱮ ᱥᱮᱯᱷ ᱵᱚᱱ ᱛᱟᱦᱮᱱᱟ ᱡᱩᱫᱤ ᱦᱮᱞᱢᱮᱴ ᱛᱮᱵᱚᱱ ᱰᱨᱟᱭᱵᱷᱤᱝ ᱠᱷᱟᱡ᱾ ᱛᱚ ᱫᱮᱞᱟ ᱜᱟᱹᱰᱤ ᱥᱴᱟᱨᱴ, ᱜᱟᱹᱰᱤ ᱥᱴᱟᱨᱴ ᱦᱩᱭ ᱪᱩᱠᱟᱹᱣ ᱠᱟᱱᱟ ᱟᱨ ᱪᱟᱞᱟᱜ ᱠᱟᱱᱟᱞᱤᱧ ᱱᱤᱛᱚᱜ ᱫᱚ ᱚᱱᱟ ᱨᱮᱥᱴᱩᱨᱮᱱᱴ ᱥᱮᱱ ᱜᱮ᱾ ᱪᱚᱞᱚ, ᱡᱚᱛᱚ ᱦᱚᱲ ᱱᱚᱰᱮ ᱜᱮ ᱱᱚᱣᱟ ᱨᱮᱞᱮ ᱠᱟᱹᱢᱤ ᱠᱟᱱᱟ᱾ ᱟᱨ ᱧᱮᱞ ᱯᱮ ᱛᱷᱚᱲᱟ ᱛᱷᱚᱲᱟ ᱨᱳᱰ ᱚᱠᱟ ᱞᱮᱠᱟ ᱢᱮᱱᱟᱜᱼᱟ, ᱵᱟᱠᱤ ᱪᱚᱞᱚ ᱴᱷᱤᱠ ᱜᱮᱭᱟ᱾ ᱱᱤᱛᱚᱜ ᱫᱚᱞᱤᱧ ᱦᱮᱡ ᱪᱩᱠᱟᱹᱣ ᱠᱟᱱᱟ, ᱢᱮᱱ ᱨᱳᱰ ᱟᱨ ᱞᱤᱧ ᱨᱟᱠᱟᱵ ᱠᱟᱱᱟ᱾ ᱟᱨ ᱱᱚᱣᱟ ᱠᱟᱱᱟ ᱟᱞᱮᱭᱟᱜ ᱢᱮᱱ ᱨᱳᱰ, ᱡᱟᱦᱟᱸ ᱫᱚ ᱜᱤᱨᱤᱰᱤ ᱰᱩᱢᱨᱤ ᱢᱮᱱ ᱢᱟᱨᱜᱽ, ᱴᱷᱤᱠ ᱥᱮ? ᱨᱮᱥᱴᱩᱨᱮᱱᱴ ᱞᱤᱧ ᱦᱮᱡ ᱪᱩᱠᱟᱹᱣ ᱠᱟᱱᱟ᱾ ᱟᱨ ᱱᱚᱣᱟ ᱪᱮᱛᱟᱱ ᱨᱮᱯᱮ ᱧᱮᱞ ᱫᱟᱲᱮᱭᱟᱜᱼᱟ ᱡᱟᱭᱠᱟ ᱨᱮᱥᱴᱩᱨᱮᱱᱴ, ᱡᱟᱦᱟᱸ ᱨᱮᱫᱚ ᱟᱹᱞᱤᱧ ᱯᱤᱡᱟ ᱞᱤᱧ ᱚᱰᱟᱨ ᱠᱟᱫᱟ᱾ ᱟᱨ ᱪᱟᱞᱟᱜ ᱠᱟᱱᱟ ᱚᱱᱛᱮ ᱞᱟᱦᱟ ᱥᱮᱫ, ᱧᱮᱞ ᱦᱩᱭᱩᱜ ᱠᱟᱱᱟ ᱠᱤ ᱪᱮᱫ ᱞᱮᱠᱟᱱᱟᱜ ᱯᱤᱡᱟ ᱠᱚ ᱮᱢᱟᱞᱤᱧ ᱠᱟᱱᱟ, ᱯᱤᱡᱟ ᱨᱮᱱᱟᱜ ᱯᱮᱠᱮᱴ ᱪᱮᱫ ᱞᱮᱠᱟᱱᱟ, ᱡᱚᱛᱚᱣᱟᱜ ᱤᱱᱴᱟᱨᱯᱷᱮᱥ ᱞᱤᱧ ᱩᱫᱩᱜᱟ᱾ ᱜᱟᱭᱤᱥ, ᱯᱷᱟᱭᱱᱟᱞᱤ ᱮᱠᱫᱚᱢ ᱱᱚᱣᱟ ᱨᱮᱥᱴᱩᱨᱮᱱᱴ ᱞᱤᱧ ᱦᱮᱡ ᱪᱩᱠᱟᱹᱣ ᱠᱟᱱᱟ᱾ ᱟᱨ ᱡᱮᱭᱥᱮ ᱠᱤ ᱱᱤᱛᱚᱜ ᱯᱮ ᱧᱮᱞ ᱫᱟᱲᱮᱭᱟᱜ ᱠᱤ ᱱᱚᱛᱮᱱᱟᱜ ᱤᱱᱴᱟᱨᱯᱷᱮᱥ ᱠᱩᱪ ᱱᱚᱜᱼᱚᱭ ᱱᱚᱝᱠᱟ ᱢᱮᱱᱟᱜᱼᱟ, ᱡᱟᱭᱠᱟ ᱨᱮᱥᱴᱩᱨᱮᱱᱴ ᱠᱟᱱᱟ᱾ ᱟᱨ ᱱᱚᱰᱮ ᱯᱤᱡᱟ ᱮᱵᱮᱞᱮᱵᱮᱞ ᱢᱮᱱᱟᱜᱼᱟ, ᱯᱤᱡᱟ ᱠᱮ ᱥᱟᱛᱷ ᱥᱟᱛᱷ ᱚᱨ ᱵᱷᱤ ᱵᱚᱦᱩᱛ ᱠᱩᱪ ᱮᱵᱮᱞᱮᱵᱮᱞ ᱢᱮᱱᱟᱜᱼᱟ᱾ ᱱᱚᱜᱼᱚᱭ ᱱᱚᱝᱠᱟ ᱴᱟᱭᱤᱯ ᱨᱮ ᱦᱮᱱᱟᱜᱼᱟ, ᱯᱩᱨᱟᱹ ᱜᱮ ᱯᱩᱨᱟᱹ ᱱᱚᱛᱮ ᱠᱚᱥᱴ ᱢᱮᱱᱟᱜᱼᱟ, ᱪᱮᱫ ᱞᱮᱠᱟᱱᱟᱜ ᱨᱤᱥᱮᱯᱥᱚᱱ ᱡᱟᱭᱠᱟ का। यहाँ पे रिसेप्शन है, यहाँ से आगे और टेबल की अगर बात करें तो कुछ इस टाइप का अंदर का कुछ इंटरफेस देखने को मिलेगा यहाँ पे जायका। और इधर आपका पूरा का पूरा किचन है, तो आप देख सकते हैं, ᱡᱚᱛᱚ ᱯᱮ ᱵᱟᱲᱟᱭ ᱫᱟᱲᱮᱭᱟᱜᱼᱟ ᱠᱤ ᱱᱚᱰᱮ ᱪᱮᱫ ᱞᱮᱠᱟᱱᱟᱜ ᱨᱮᱥᱴᱩᱨᱮᱱᱴ ᱨᱮᱱᱟᱜ ᱯᱷᱮᱥᱤᱞᱤᱴᱤ ᱢᱮᱱᱟᱜᱼᱟ᱾ ᱟᱨ ᱦᱤᱡᱩᱜ ᱛᱟᱵᱚᱱ ᱯᱮ ᱠᱟᱹᱵᱷᱤ ᱟᱵᱚ ᱰᱩᱢᱨᱤ ᱮᱨᱤᱭᱟ ᱠᱷᱚᱱ ᱡᱟᱦᱟᱸ ᱠᱚᱨᱮ ᱢᱮᱱᱟᱜ ᱯᱮ ᱢᱮᱱᱠᱷᱟᱱ ᱫᱚ ᱟᱨᱟᱢ ᱛᱮᱯᱮ ᱦᱮᱡ ᱫᱟᱲᱮᱭᱟᱜᱼᱟ ᱱᱚᱣᱟ ᱤᱭᱟᱹᱨᱮ, ᱱᱚᱣᱟ ᱨᱮᱥᱴᱩᱨᱮᱱᱴ ᱨᱮ᱾ ᱡᱚᱛᱚ ᱱᱚᱣᱟ ᱯᱷᱮᱢᱤᱞᱤ ᱨᱮᱥᱴᱩᱨᱮᱱᱴ ᱠᱟᱱᱟ, ᱴᱳᱴᱟᱞᱤ ᱯᱷᱮᱢᱤᱞᱤ ᱨᱮᱥᱴᱩᱨᱮᱱᱴ, ᱢᱚᱛᱞᱚᱵ ᱡᱚᱛᱚᱣᱟᱜ ᱪᱤᱡᱽ ᱱᱚᱰᱮ ᱮᱵᱮᱞᱮᱵᱮᱞ ᱢᱮᱱᱟᱜᱼᱟ, ᱪᱟᱦᱮ ᱱᱚᱱ ᱵᱷᱮᱡᱽ ᱭᱟ ᱵᱷᱮᱡᱽ ᱯᱮ ᱠᱷᱚᱡᱚᱜ ᱡᱚᱛᱚᱣᱟᱜ ᱯᱮ ᱧᱟᱢ ᱫᱟᱲᱮᱭᱟᱜᱼᱟ᱾ ᱛᱚ ᱪᱚᱞᱚ ᱱᱤᱛᱚᱜ ᱫᱚ ᱱᱚᱰᱮᱱᱟᱜ ᱤᱱᱴᱟᱨᱯᱷᱮᱥ ᱡᱚᱛᱚ ᱯᱮ ᱧᱮᱞ ᱠᱮᱫᱟ ᱟᱨ ᱪᱮᱫ ᱞᱮᱠᱟ ᱱᱚᱰᱮᱱᱟᱜ ᱥᱩᱵᱤᱫᱷᱟ ᱢᱮᱱᱟᱜᱼᱟ ᱡᱚᱛᱚ ᱵᱟᱨᱮ ᱛᱮᱞᱤᱧ ᱞᱟᱹᱭ ᱯᱮᱭᱟ᱾ ᱟᱨ ᱱᱚᱰᱮ ᱢᱤᱫᱴᱮᱱ ᱢᱮᱱᱩ ᱠᱟᱨᱰ ᱢᱮᱱᱟᱜᱼᱟ, ᱱᱚᱣᱟ ᱢᱮᱱᱩ ᱠᱟᱨᱰ ᱨᱮ ᱪᱮᱫ ᱪᱮᱫ ᱚᱰᱟᱨ ᱢᱮᱱᱟᱜᱼᱟ ᱛᱚ ᱡᱚᱛᱚᱣᱟᱜ ᱱᱚᱰᱮ ᱯᱮ ᱧᱮᱞ ᱫᱟᱲᱮᱭᱟᱜᱼᱟ᱾ ᱡᱮᱭᱥᱮ ᱠᱤ ᱢᱮᱱᱟᱜᱼᱟ ᱵᱷᱮᱡᱽ ᱢᱳᱢᱳ ᱢᱮᱱᱟᱜᱼᱟ, ᱪᱤᱠᱮᱱ ᱢᱳᱢᱳ ᱢᱮᱱᱟᱜᱼᱟ, egg roll, double egg roll, egg chicken roll ᱭᱟ ᱯᱟᱱᱤᱨ ᱨᱳᱞ, ᱡᱚᱛᱚᱣᱟᱜ ᱱᱚᱰᱮ ᱧᱟᱢᱚᱜᱼᱟ᱾ ᱱᱚᱣᱟ ᱢᱤᱫᱴᱮᱱ ᱢᱮᱱᱩ ᱢᱮᱱᱟᱜᱼᱟ, ᱱᱚᱣᱟ ᱨᱮᱯᱮ ᱧᱮᱞ ᱫᱟᱲᱮᱭᱟᱜᱼᱟ᱾ ᱦᱟᱞᱟᱸᱠᱤ ᱟᱯᱮ ᱡᱚᱛᱚᱧ ᱞᱟᱹᱭ ᱟᱯᱮ ᱠᱟᱱᱟ, ᱡᱚᱛᱚᱣᱟᱜ ᱪᱤᱡᱽ ᱱᱚᱰᱮ ᱯᱮ ᱧᱟᱢᱟ᱾ ᱴᱤ ᱦᱩᱭᱱᱟ, ᱠᱚᱯᱷᱤ ᱦᱩᱭᱱᱟ, ᱠᱳᱞᱰ ᱠᱚᱯᱷᱤ ᱭᱟ ᱡᱟᱦᱟᱱᱟᱜ ᱜᱮ ᱪᱚᱠᱞᱮᱴᱥ ᱣᱟᱜᱮᱨᱟ ᱱᱚᱰᱮ ᱟᱜᱟᱨ ᱡᱚᱢ ᱥᱟᱱᱟᱭᱮᱫ ᱯᱮᱭᱟ ᱛᱚ ᱟᱨᱟᱢ ᱛᱮ ᱱᱚᱣᱟ ᱨᱮᱥᱴᱩᱨᱮᱱᱴ ᱟᱯᱮ ᱯᱮ ᱦᱮᱡ ᱫᱟᱲᱮᱭᱟᱜᱼᱟ, ᱢᱚᱛᱞᱚᱵ ᱠᱳᱭ ᱣᱤᱫᱟᱣᱩᱴ ᱮᱱᱤ ᱯᱨᱚᱵᱞᱮᱢ᱾ ᱛᱚ ᱫᱮᱞᱟ ᱟᱨ ᱵᱟᱹᱠᱤ ᱥᱚᱵ ᱪᱮᱫ ᱞᱮᱠᱟ ᱢᱮᱱᱟᱜᱼᱟ ᱡᱚᱛᱚ ᱴᱷᱤᱠ ᱴᱷᱟᱠ ᱜᱮ ᱠᱷᱟᱱ ᱞᱟᱹᱭ ᱯᱮ ᱪᱮᱫ ᱞᱮᱠᱟ ᱦᱩᱭᱩᱜ ᱠᱟᱱ ᱛᱟᱵᱚᱱᱟ᱾ ᱟᱨ ᱟᱯᱮᱭᱟᱜ ᱠᱮᱨᱤᱭᱟᱨ ᱨᱮ ᱫᱷᱮᱭᱟᱱ ᱮᱢᱟᱜ ᱛᱟᱵᱚᱱ ᱯᱮ, ᱥᱟᱛᱷ ᱨᱮ ᱤᱭᱩᱴᱩᱵᱽ ᱨᱮ ᱡᱟᱦᱟᱸ ᱛᱤᱱᱟᱹᱜ ᱵᱷᱤᱰᱤᱭᱳ ᱤᱧ ᱟᱯᱞᱳᱰ ᱛᱟᱵᱚᱱᱟ ᱡᱚᱛᱚ ᱵᱷᱤᱰᱤᱭᱳ ᱟᱯᱮ ᱞᱟᱹᱜᱤᱫ ᱟᱹᱰᱤ ᱜᱮ ᱪᱮᱫ ᱠᱚ ᱢᱮᱱᱟ ᱢᱳᱴᱤᱵᱷᱮᱥᱚᱱ ᱵᱷᱤᱰᱤᱭᱳ ᱞᱮᱠᱟ ᱦᱩᱭ ᱫᱟᱲᱮᱭᱟᱜᱼᱟ᱾ ᱢᱳᱴᱤᱵᱷᱮᱴ ᱫᱟᱲᱮᱭᱟᱜᱼᱟ ᱯᱮ ᱱᱚᱣᱟ ᱵᱷᱤᱰᱤᱭᱳ ᱧᱮᱞ ᱠᱟᱛᱮ ᱠᱤ ᱤᱧ ᱢᱤᱫᱴᱮᱡ ᱵᱷᱤᱞᱮᱡᱽ ᱨᱮ ᱛᱟᱦᱮᱸ ᱠᱟᱛᱮ ᱚᱠᱟ ᱞᱮᱠᱟᱱ ᱡᱟᱭᱜᱟ ᱠᱚᱨᱮᱱᱟᱜ ᱵᱞᱚᱜ ᱟᱯᱮᱧ ᱩᱫᱩᱜ ᱫᱟᱲᱮᱭᱟᱯᱮᱭᱟ᱾ ᱟᱨ ᱦᱤᱡᱩᱜ ᱠᱟᱱ ᱵᱞᱚᱜ ᱨᱮ ᱱᱚᱣᱟ ᱠᱚ ᱦᱳ ᱥᱟᱠᱛᱟ ᱦᱟᱭ ᱠᱤ ᱟᱨᱦᱚᱸ ᱥᱟᱱᱫᱟᱨ ᱥᱟᱱᱫᱟᱨ ᱵᱞᱚᱜ᱾ ᱨᱮᱥᱴᱩᱨᱮᱱᱴ ᱟᱨ ᱪᱮᱫ ᱞᱮᱠᱟ ᱵᱩᱡᱷᱟᱹᱜ ᱠᱟᱱᱟ ᱱᱚᱣᱟ ᱨᱮᱥᱴᱩᱨᱮᱱᱴ? ᱠᱩᱪ ᱠᱷᱟᱭᱟ ᱡᱟᱭ? Taste of world of your desktop. ᱡᱟᱦᱟᱱᱟᱜ ᱮᱢ ᱡᱚᱢᱟ ᱱᱚᱣᱟ ᱨᱮ? ᱥᱟᱱᱟᱢ 100 ᱠᱷᱚᱱ ᱪᱮᱛᱟᱱ ᱦᱤᱡᱩᱜᱼᱟ᱾ ᱢᱤᱫᱴᱮᱱ ᱚᱱᱠᱟ ᱢᱮᱱᱩ ᱨᱮ ᱵᱟᱹᱱᱩᱜᱼᱟ ᱠᱤ ᱥᱟᱱᱟᱢ ᱠᱷᱚᱱ ᱠᱚᱢ ᱢᱮᱱᱟᱜᱼᱟ᱾ ᱱᱚᱣᱟ ᱦᱤᱥᱟᱹᱵ ᱛᱮᱜᱮ ᱟᱭᱤᱥᱠᱨᱤᱢ ᱮᱢ ᱡᱚᱢ ᱠᱷᱟᱡ ᱫᱚ 40 ᱨᱩᱯᱤᱭᱟ ᱠᱚ ᱧᱟᱢᱟ᱾ ᱛᱷᱚᱲᱟ ᱜᱟᱱ ᱠᱮᱢᱮᱨᱟ ᱥᱟᱭᱤᱰ ᱞᱳ ᱮᱝᱜᱮᱞ ᱛᱟᱦᱮᱸ ᱠᱟᱱᱟ ᱵᱟᱝ? ᱪᱚᱞᱚ, ᱟᱪᱪᱷᱟ ᱜᱮᱭᱟ᱾ ᱯᱷᱤᱨ ᱩᱪᱤᱛ ᱠᱤᱢᱢᱚᱛ, ᱦᱳᱢ ᱰᱮᱞᱤᱵᱷᱟᱨᱤ ᱫᱚ ᱢᱚᱛᱞᱚᱵ ᱯᱚᱭᱥᱟ ᱵᱟᱝ ᱞᱟᱜᱟᱜᱼᱟ᱾ ᱮᱜᱽ ᱨᱳᱞ ᱟᱨ ᱟᱞᱩ ᱯᱚᱨᱟᱴᱷᱟ 30 ᱴᱟᱠᱟ ᱠᱟᱛᱮ ᱢᱮᱱᱟᱜᱼᱟ᱾ ᱪᱚᱞᱚ, ᱟᱪᱪᱷᱟ ᱜᱮᱭᱟ᱾ ᱧᱮᱞ ᱦᱩᱭ ᱞᱮᱱᱠᱷᱟᱱ ᱞᱟᱭᱤᱢ ᱥᱳᱰᱟ ᱯᱨᱟᱭᱤᱥ 30 ᱨᱩᱯᱤᱭᱟ᱾ ᱠᱳᱞᱰ ᱰᱨᱤᱝᱠ ᱣᱟᱜᱮᱨᱟ ᱠᱚ ᱫᱚᱦᱚ ᱠᱟᱜᱼᱟ ᱥᱮ ᱵᱟᱠᱚ ᱫᱚᱦᱚ ᱠᱟᱜᱼᱟ? ᱠᱳᱞᱰ ᱰᱨᱤᱝᱠ ᱣᱟᱜᱮᱨᱟ ᱠᱚᱞᱟᱝ ᱧᱩ ᱠᱮᱭᱟ ᱵᱟᱝ? ᱮᱠᱥᱯᱨᱮᱥ ᱠᱚᱯᱷᱤ, ᱠᱳᱞᱰ ᱰᱨᱤᱝᱠ ᱣᱟᱜᱮᱨᱟ᱾ ᱟᱨ ᱯᱚᱱᱤᱨ ᱨᱳᱞ 50᱾ ᱛᱚ ᱪᱚᱞᱚ, ᱧᱮᱞ ᱫᱟᱞᱤᱧ ᱦᱟᱸᱜ ᱡᱟᱦᱟᱱᱟᱜ ᱜᱮ ᱟᱨ ᱡᱚᱢ ᱨᱮᱱᱟᱜ ᱞᱤᱧ ᱩᱯᱟᱭ ᱫᱟ᱾ ᱟᱨ ᱱᱚᱰᱮ ᱠᱷᱚᱱ ᱯᱤᱡᱡᱟ ᱞᱤᱧ ᱚᱰᱟᱨ ᱠᱟᱜᱼᱟ, ᱪᱮᱫ ᱞᱮᱠᱟ ᱦᱩᱭᱩᱜ ᱠᱟᱱᱟ ᱯᱤᱡᱡᱟ᱾ ᱟᱨ ᱪᱚᱞᱚ, ᱞᱟᱭᱤᱯᱷ ᱨᱮ ᱥᱟᱭᱟᱫ ᱯᱷᱟᱥᱴ ᱴᱟᱭᱤᱢ ᱯᱤᱡᱡᱟ ᱡᱚᱢ ᱦᱩᱭᱩᱜ ᱠᱟᱱᱟ᱾ ᱵᱟᱠᱤ ᱚᱱᱠᱟ ᱢᱟ ᱡᱤᱱᱫᱮᱜᱤ ᱨᱮ ᱠᱚᱵᱷᱤ ᱴᱟᱭᱤᱢ ᱜᱮ ᱵᱟᱝ ᱦᱮᱡ ᱠᱟᱱᱟ ᱡᱟᱦᱟᱸ ᱯᱤᱡᱡᱟ ᱡᱚᱢ ᱨᱮᱱᱟᱜ ᱴᱟᱭᱤᱢ ᱦᱤᱡᱩᱜᱼᱟ᱾ ᱥᱴᱩᱰᱮᱱᱴ ᱞᱟᱭᱤᱯᱷ ᱛᱤᱱᱟᱹᱜ ᱠᱨᱤᱴᱤᱠᱟᱞ ᱞᱟᱭᱤᱯᱷ ᱦᱩᱭᱩᱜ ᱠᱟᱱᱟ, ᱟᱯᱮ ᱡᱚᱛᱚ ᱯᱮ ᱵᱟᱲᱟᱭ ᱜᱮᱭᱟ᱾ ᱠᱷᱮᱨ, ᱠᱳᱭ ᱵᱟᱛ ᱵᱟᱹᱱᱩᱜᱼᱟ, ᱱᱤᱛᱚᱜ ᱫᱚ ᱤᱭᱩᱴᱩᱵᱟᱨ ᱞᱤᱧ ᱵᱮᱱᱟᱣ ᱪᱩᱠᱟᱹᱣ ᱠᱟᱱᱟ᱾ ᱟᱯᱮᱭᱟᱜ ᱥᱟᱯᱳᱨᱴ ᱛᱟᱦᱮᱱᱟ ᱢᱮᱱᱠᱷᱟᱱ ᱫᱚ ᱵᱤᱫᱮᱥ ᱨᱮᱱᱟᱜ ᱵᱞᱚᱜ ᱞᱤᱧ ᱩᱫᱩᱜ ᱟᱯᱮᱭᱟ ᱦᱟᱸᱜ᱾ ᱦᱮᱸ, ᱯᱷᱚᱨᱮᱱ ᱠᱟᱱᱴᱨᱤ ᱨᱮᱭᱟᱜ ᱦᱚᱸ, ᱞᱮᱠᱤᱱ ᱟᱯᱮᱭᱟᱜ ᱥᱟᱯᱳᱨᱴ ᱨᱮᱱᱟᱜ ᱡᱚᱨᱩᱨᱚᱛᱚᱜ ᱠᱟᱱᱟ ᱵᱚᱭᱦᱟ, ᱵᱟᱥ ᱤᱱᱟᱹᱜ ᱜᱮ᱾ ᱛᱚ ᱜᱟᱭᱤᱡ, ᱯᱷᱟᱭᱱᱟᱞᱤ ᱯᱤᱡᱡᱟ ᱫᱚ, ᱪᱮᱫ ᱠᱚ ᱢᱮᱱᱟ, ᱯᱤᱡᱡᱟ ᱞᱤᱧ ᱦᱟᱛᱟᱣ ᱪᱩᱠᱟᱹᱣ ᱠᱟᱜᱼᱟ᱾ ᱟᱨ ᱱᱤᱛᱚᱜ ᱫᱚ ᱪᱟᱞᱟᱜ ᱠᱟᱱᱟᱞᱤᱧ ᱚᱲᱟᱜ ᱥᱮᱫ᱾ ᱟᱨ ᱫᱮᱞᱟ ᱚᱲᱟᱜ ᱥᱮᱫ ᱜᱮ, ᱱᱚᱣᱟ ᱫᱚ ᱡᱟᱭᱠᱟ ᱨᱮᱱᱟᱜ ᱤᱭᱟᱹ ᱠᱟᱱᱟ᱾ ᱟᱨ ᱱᱤᱛᱚᱜ ᱯᱷᱤᱞᱦᱟᱞ ᱞᱤᱧ ᱩᱰᱩᱠ ᱠᱟᱱᱟ ᱚᱲᱟᱜ ᱥᱮᱫ, ᱟᱨ ᱚᱲᱟᱜ ᱪᱟᱞᱟᱣ ᱠᱟᱛᱮ ᱮᱴᱟᱜᱟᱜ ᱵᱞᱚᱜ ᱨᱮᱵᱚᱱ ᱧᱟᱯᱟᱢ ᱠᱟᱱᱟ᱾ ᱢᱟ ᱮᱱᱠᱷᱟᱱ ᱵᱟᱭ᱾